ᱮ ᱵᱟᱹᱦᱩ, ᱦᱮᱸ? ᱜᱚᱲᱚᱢ ᱵᱩᱲᱦᱤ, ᱪᱮᱫ ᱪᱤᱠᱟᱹ? ᱚᱠᱟᱨᱮᱢ ᱢᱟᱹᱞᱤᱥᱮᱫ? ᱦᱮᱸ? ᱚᱠᱟᱨᱮᱢ ᱢᱟᱹᱞᱤᱥᱮᱫ? ᱡᱟᱸᱜᱟ ᱨᱮᱜᱮ ᱛᱚ᱾ ᱡᱟᱸᱜᱟ ᱨᱮ? ᱡᱟᱸᱜᱟ ᱨᱮ᱾ ᱦᱮᱸ, ᱮ, ᱯᱟᱜᱽᱞᱟ, ᱢᱟᱹᱞᱤᱥ, ᱞᱚᱜᱚᱱ ᱢᱟᱹᱞᱤᱥ ᱢᱮ᱾ ᱵᱮᱥ ᱞᱮᱠᱟ, ᱦᱮᱸ, ᱢᱟᱹᱞᱤᱥ, ᱢᱟᱹᱞᱤᱥ᱾ ᱮ ᱜᱚ, ᱜᱚᱲᱚᱢ ᱵᱩᱰᱷᱤ ᱫᱚᱭ ᱡᱟᱹᱯᱤᱫ ᱠᱮᱜᱼᱟᱭ ᱥᱮ ᱵᱟᱝ? ᱡᱟᱹᱯᱤᱫ ᱮᱜᱼᱟᱭ, ᱪᱚᱢᱠᱟᱣ ᱵᱮᱨᱮᱫ ᱠᱟᱱᱟᱭ᱾ ᱡᱟᱹᱯᱤᱫ ᱠᱟᱜᱼᱟᱭ ᱪᱮᱫ ᱪᱚᱝ, ᱚᱨᱠᱮᱥᱴᱨᱟ ᱧᱮᱧᱮᱞ ᱞᱟᱝ ᱥᱮᱱᱚᱜ ᱫᱚ᱾ ᱦᱮᱸ? ᱪᱚᱞᱚ᱾ ᱦᱮᱸ, ᱯᱚᱨᱟᱱᱤ ᱛᱟᱠᱚ ᱜᱩᱯᱤ᱾ ᱮ ᱵᱟᱹᱦᱩ, ᱦᱮᱸ, ᱵᱩᱰᱷᱤ᱾ ᱪᱮᱫ ᱠᱚ ᱥᱟᱰᱮ ᱠᱟᱱᱟ ᱚᱠᱟ ᱠᱚᱨᱮ? ᱪᱮᱫ ᱦᱚᱸ ᱵᱟᱝᱟ᱾ ᱢᱟ, ᱢᱟ, ᱵᱮᱥ᱾ ᱦᱳᱭ᱾ No, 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 no. ᱮ ᱜᱚ, ᱟᱸᱡᱚᱢ ᱢᱮ᱾ ᱪᱮᱫ? ᱥᱮᱴᱮᱨ ᱪᱟᱵᱟ ᱟᱠᱟᱱᱟ ᱠᱚ ᱯᱟᱹᱴᱤ, ᱵᱩᱡᱷᱟᱹᱣ? ᱢᱚᱝᱜᱚᱞ ᱦᱟᱸᱥᱫᱟ, ᱜᱩᱯᱤ, ᱟᱨᱦᱚᱸ ᱯᱚᱨᱟᱱᱤ, ᱟᱨᱦᱚᱸ ᱯᱚᱨᱟᱱᱤ? ᱫᱮᱵᱤᱠᱟ, ᱟᱨᱦᱚᱸ ᱥᱟᱣᱚᱱ, ᱵᱩᱡᱷᱟᱹᱣ ᱪᱮ? ᱦᱮᱸ? ᱟᱹᱰᱤ ᱜᱟᱱ ᱥᱮᱨᱮᱧ ᱥᱤᱠᱟᱹᱨᱤᱭᱟᱹ ᱠᱚᱠᱚ ᱥᱮᱴᱮᱨ ᱪᱟᱵᱟ ᱟᱠᱟᱱᱟ, ᱢᱤᱭᱩᱡᱤᱠ ᱠᱚ ᱥᱴᱟᱨᱴ ᱠᱟᱜᱼᱟ, ᱵᱩᱡᱷᱟᱹᱣ? ᱚᱱᱟ ᱠᱷᱟᱹᱛᱤᱨ ᱚᱱᱟ ᱴᱚᱨᱪ ᱠᱚᱧ ᱥᱟᱵ ᱠᱮᱫ ᱛᱤᱧ ᱨᱮᱰᱤ ᱮᱱᱟ, ᱤᱧ ᱫᱚᱧ ᱥᱮᱱᱚᱜ ᱞᱟᱹᱜᱤᱫ᱾ ᱦᱳᱭ᱾ ᱮ ᱜᱚ, ᱥᱮᱱᱚᱜᱼᱟ ᱥᱮᱧ ᱵᱟᱹᱜᱤ ᱦᱚᱴᱚ ᱟᱢᱟ? ᱵᱟᱝᱟ, ᱤᱧ ᱫᱚᱧ ᱪᱟᱞᱟᱜ᱾ ᱦᱮᱸ? ᱪᱟᱞᱟᱜ ᱟᱹᱧ᱾ ᱥᱮᱱᱚᱜᱼᱟ? ᱦᱳᱭ᱾ ᱱᱩᱭ ᱱᱚᱰᱮ ᱦᱟᱸᱜ ᱮ ᱴᱷᱤᱠᱟᱹ ᱧᱟᱢ ᱠᱷᱟᱱ ᱠᱟᱛᱷᱟ ᱠᱷᱟᱨᱟᱯᱚᱜᱼᱟ, ᱵᱩᱡᱷᱟᱹᱣ? ᱵᱟᱭ ᱪᱟᱞᱟᱣ ᱦᱚᱪᱚ ᱞᱟᱝ, ᱢᱤᱫᱴᱟᱝ ᱞᱟᱝ ᱠᱟᱹᱢᱤᱭᱟ, ᱦᱮᱸ? ᱪᱮᱫ ᱞᱟᱝ ᱪᱤᱠᱟᱹᱭᱟ? ᱱᱚᱜᱼᱚ ᱱᱚᱣᱟ ᱦᱟᱯᱟ ᱛᱮᱞᱟᱝ ᱚᱛᱟ ᱧᱚᱜᱮᱭᱟ, ᱦᱮᱸ? ᱮ ᱵᱟᱹᱦᱩ᱾ ᱦᱮᱸ, ᱜᱚᱲᱚᱢ ᱵᱩᱰᱷᱤ? ᱪᱮᱫ ᱠᱚ ᱥᱟᱰᱮ ᱠᱟᱱᱟ ᱰᱷᱟᱝ ᱰᱷᱩᱝ ᱫᱚ? ᱪᱮᱫ ᱦᱚᱸ ᱵᱟᱝ, ᱜᱚᱲᱚᱢ ᱵᱩᱰᱷᱤ, ᱚᱱᱛᱮ ᱨᱮ ᱩᱱᱠᱩ ᱥᱤᱢ ᱠᱚᱠᱚ ᱰᱷᱟᱝ ᱰᱷᱩᱝ ᱵᱟᱲᱟᱭᱮᱫᱼᱟ᱾ ᱟᱪᱪᱷᱟ᱾ ᱦᱳᱭ᱾ No, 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 no. ᱮ ᱵᱟᱹᱦᱩ ᱭᱟ᱾ ᱜᱚᱲᱚᱢ ᱵᱩᱲᱦᱤ᱾ ᱮ, ᱛᱤ ᱫᱚ ᱚᱠᱟ ᱞᱮᱠᱟ ᱠᱮᱴᱮᱡ ᱪᱟᱵᱟᱭᱮᱱ ᱛᱟᱢ ᱫᱚ? ᱵᱟᱝᱟ ᱜᱚᱲᱚᱢ ᱵᱩᱲᱦᱤ, ᱴᱷᱤᱠ ᱜᱮᱭᱟ᱾ ᱩᱱᱟᱹᱜ ᱠᱮᱴᱮᱡ ᱛᱤ᱾ ᱟᱪᱪᱷᱟ, ᱜᱚᱲᱚᱢ ᱵᱟᱹᱵᱩ, ᱟᱢ ᱜᱮ ᱦᱮᱡ ᱠᱟᱛᱮ ᱫᱚ ᱱᱚᱰᱮ ᱵᱟᱝᱟ, ᱵᱟᱝᱟ᱾ ᱢᱟᱨᱟᱝ ᱵᱩᱨᱩ᱾ ᱚᱸᱰᱮ ᱤᱥᱠᱤᱨᱤᱧ ᱵᱷᱮᱡᱟ ᱠᱟᱫᱟ ᱠᱷᱟᱱ ᱦᱟᱱᱛᱮ ᱪᱟᱹᱞᱩ ᱟᱠᱟᱫ ᱠᱤᱱ ᱢᱤᱫᱴᱤᱡ ᱦᱟᱯᱟ ᱛᱮᱠᱤᱱ ᱤᱥᱠᱤᱨᱤᱧ ᱠᱟᱱᱟ᱾ ᱦᱟᱯᱟ ᱛᱮᱫᱚ ᱵᱟᱝᱟ ᱜᱚᱲᱚᱢ ᱵᱩᱰᱷᱤ, ᱠᱟᱛᱷᱟ ᱜᱮ ᱵᱟᱢ ᱵᱩᱡᱷᱟᱹᱣᱮᱫᱼᱟ᱾ ᱟᱫᱚ? ᱦᱮᱸ? ᱠᱟᱛᱷᱟ ᱜᱮ ᱵᱟᱢ ᱵᱩᱡᱷᱟᱹᱣ᱾ ᱟᱢ ᱫᱚ ᱱᱚᱰᱮ ᱫᱚ ᱪᱮᱫ ᱮᱢ ᱪᱤᱠᱟᱹᱭᱟ ᱴᱚᱨᱪ ᱥᱟᱵ ᱠᱟᱛᱮ ᱫᱚ? ᱟᱢᱮᱢ ᱡᱟᱹᱯᱤᱫ ᱞᱮᱜᱼᱟ ᱯᱟᱞᱮ᱾ ᱡᱟᱹᱯᱤᱫ ᱞᱤᱧ ᱴᱚᱨᱪ ᱥᱟᱵ ᱠᱟᱛᱮ ᱡᱟᱹᱯᱤᱫ ᱵᱟᱝ ᱦᱤᱡᱩᱜ ᱠᱟᱱᱟ᱾ ᱦᱳᱭ, ᱪᱮᱫᱟᱜ? ᱪᱮᱫᱟᱜ? ᱦᱳᱭ᱾ ᱟᱵᱚ ᱦᱟᱱᱟ ᱴᱚᱞᱟ ᱨᱮ, ᱦᱟᱱᱟ ᱴᱚᱞᱟ ᱨᱮ ᱚᱨᱠᱮᱥᱴᱨᱟ ᱦᱩᱭᱩᱜ ᱠᱟᱱᱟ᱾ ᱪᱮᱫ ᱮᱢ ᱞᱟᱹᱭ ᱠᱮᱜᱼᱟ ᱵᱷᱚᱫᱨᱚ ᱵᱟᱹᱵᱩ? ᱦᱮᱸ? ᱚᱨ ᱟᱛᱮ ᱵᱤᱱ ᱪᱮᱴᱟᱜ ᱤᱧᱟ? ᱚᱨ, ᱜᱚᱲᱚᱢ ᱵᱩᱰᱷᱤ, ᱚᱨ ᱟᱛᱮ ᱪᱮᱴᱟᱜ ᱫᱚ ᱵᱟᱝ᱾ ᱚᱱᱟ ᱫᱚ ᱵᱟᱝ, ᱜᱚᱲᱚᱢ ᱵᱩᱰᱷᱤ, ᱚᱨ ᱟᱛᱮ ᱪᱮᱴᱟᱜ ᱫᱚ ᱵᱟᱝ᱾ ᱚᱨ ᱟᱛᱮ ᱪᱮᱴᱟᱜ ᱫᱚ ᱵᱟᱝ᱾ ᱵᱟᱝ, ᱵᱟᱝ᱾ ᱦᱟᱯᱮ, ᱜᱚᱲᱚᱢ ᱵᱩᱰᱷᱤ, ᱠᱟᱛᱷᱟ, ᱠᱟᱛᱷᱟ᱾ ᱪᱤᱞᱤ ᱵᱤᱱ ᱵᱷᱟᱹᱵᱤ ᱠᱮᱫᱮᱭᱟ, ᱦᱮᱸ? ᱚᱨ ᱟᱛᱮ ᱵᱤᱱ ᱪᱮᱴᱟᱜ ᱤᱧᱟ? ᱵᱟᱝ᱾ ᱵᱟᱝ, ᱵᱟᱝ, ᱚᱨ ᱟᱛᱮ ᱵᱤᱱ ᱪᱮᱴᱟᱜ ᱤᱧᱟ᱾ ᱵᱟᱝᱟ, ᱵᱟᱹᱞᱤᱧ ᱪᱮᱴᱟᱜ, ᱵᱟᱹᱞᱤᱧ ᱪᱮᱴᱟᱜ᱾ ᱟᱹᱞᱤᱧ ᱜᱮ, ᱟᱹᱞᱤᱧ ᱜᱮ ᱪᱮᱴᱟᱜ ᱞᱤᱧ, ᱟᱹᱞᱤᱧ ᱜᱮ, ᱟᱹᱞᱤᱧ ᱜᱮ᱾ ᱚᱱᱟ ᱛᱮᱜᱮ ᱢᱟᱧ ᱫᱟᱞᱮᱫ ᱵᱤᱱ᱾ ᱦᱮᱸ, ᱟᱹᱞᱤᱧ ᱜᱮ ᱪᱮᱴᱟᱜ ᱞᱤᱧᱟ᱾ ᱚᱨ ᱟᱛᱮᱫ ᱟᱢ ᱪᱮᱴᱟᱜ ᱠᱟᱛᱷᱟ ᱫᱚ ᱵᱟᱹᱞᱤᱧ ᱞᱟᱹᱭ ᱠᱟᱜᱼᱟ, ᱚᱱᱟ ᱫᱚ ᱚᱱᱮ ᱡᱮ ᱠᱚ ᱥᱮᱨᱮᱧ ᱫᱚ᱾ ᱥᱮᱨᱮᱧ? ᱦᱳᱭ᱾ ᱚᱱᱟ ᱵᱟᱹᱵᱤᱱ ᱞᱟᱹᱭᱟ ᱥᱮᱨᱮᱧ ᱦᱩᱭᱩᱜ ᱠᱟᱱᱟ᱾ ᱟᱹᱵᱤᱱ ᱵᱤᱱ ᱞᱟᱹᱭ ᱠᱟᱜᱼᱟ ᱚᱨ ᱟᱛᱮ ᱵᱤᱱ ᱪᱮᱴᱟᱜ ᱤᱧᱟ᱾ ᱚᱨ ᱟᱛᱮ ᱚᱨᱠᱮᱥᱴᱨᱟ ᱞᱤᱧ ᱞᱟᱹᱭ ᱠᱮᱜᱼᱟ, ᱚᱨᱠᱮᱥᱴᱨᱟ᱾ ᱚᱨᱠᱮᱥᱴᱨᱟ᱾ ᱚ ᱦᱚ, ᱚᱨᱠᱮᱥᱴᱨᱟ᱾ ᱦᱳᱭ᱾ ᱚᱱᱟ ᱫᱚ ᱵᱟᱹᱵᱩ ᱚᱠᱟ ᱞᱮᱠᱟ? ᱚᱱᱟ ᱫᱚᱠᱚ ᱥᱮᱨᱮᱧ ᱫᱚ, ᱩᱱᱠᱩ ᱡᱟᱦᱟᱸᱭᱟᱜ ᱧᱩᱛᱩᱢ ᱠᱚᱞᱤᱧ ᱞᱟᱹᱭ ᱠᱮᱫ ᱫᱚ᱾ ᱦᱳᱭ, ᱟᱫᱚ ᱱᱩᱭ ᱢᱟ ᱢᱟᱹᱞᱤᱥᱤᱧ ᱠᱟᱱ ᱛᱟᱦᱮᱸᱫ ᱜᱮᱭᱟ᱾ ᱦᱮᱸ᱾ ᱟᱢᱮᱢ ᱪᱟᱞᱟᱣ ᱠᱚᱜᱼᱟ, ᱱᱩᱭ ᱫᱚ ᱚᱠᱟᱛᱮᱢ ᱤᱫᱤᱭᱮ ᱠᱟᱱᱟ? ᱟᱫᱚ ᱵᱟᱱᱟ ᱦᱚᱲ ᱞᱤᱧ ᱥᱮᱱ ᱠᱚᱜᱼᱟ, ᱴᱚᱨᱚᱪ ᱠᱚ ᱚᱱᱟ ᱠᱷᱟᱹᱛᱤᱨ ᱤᱧ ᱚᱰᱚᱠ ᱞᱮᱜᱼᱟ, ᱵᱩᱡᱷᱟᱹᱣ᱾ ᱵᱟᱱᱟ ᱦᱚᱲ? ᱟᱫᱚ, ᱦᱳᱭ᱾ ᱟᱫᱚ ᱚᱱᱮ ᱚᱱᱟ ᱵᱟᱲᱮ ᱵᱩᱴᱟᱹ ᱴᱷᱮᱡ ᱵᱷᱩᱛ ᱠᱚᱠᱚ ᱩᱰᱩᱠᱚᱜ ᱜᱮᱫᱚ ᱠᱚ ᱞᱟᱹᱭ ᱫᱚ᱾ ᱢᱤᱫᱴᱤᱡ ᱰᱟᱹᱱ ᱵᱚᱸᱜᱟ ᱢᱮᱱᱟᱭᱟ᱾ ᱚᱱᱟᱛᱤᱧ ᱞᱟᱹᱭᱟᱢ ᱠᱟᱱᱟ, ᱵᱟᱹᱦᱩ ᱤᱫᱤ ᱠᱟᱛᱮ ᱫᱚ ᱟᱞᱚᱢ ᱪᱟᱞᱟᱜᱼᱟ᱾ ᱦᱮᱸ? ᱟᱫᱚ ᱮᱠᱞᱟᱧ ᱪᱟᱞᱟᱜᱼᱟ, ᱟᱫᱚ ᱮᱠᱞᱟ ᱯᱮ ᱜᱚᱡ ᱦᱚᱪᱚᱧ ᱞᱟᱹᱜᱤᱫ ᱟᱢ ᱫᱚ ᱠᱚᱲᱟ ᱜᱤᱫᱽᱨᱟᱹ ᱦᱚᱲ, ᱦᱮᱸ᱾ ᱜᱩᱰᱜᱩᱰᱮᱢ ᱫᱟᱹᱲᱟ᱾ ᱦᱮᱸ᱾ ᱵᱟᱹᱦᱩ ᱫᱚ ᱚᱠᱟ ᱞᱮᱠᱟᱭ ᱫᱟᱹᱲᱟ ᱢᱟᱥᱮ? ᱟᱭᱩᱱᱟ, ᱟᱭᱩᱱᱟ, ᱵᱷᱩᱛ ᱢᱮᱱᱟᱭᱟ᱾ ᱵᱟᱝᱟ, ᱴᱚᱨᱪ ᱦᱮᱱᱟᱜᱼᱟ, ᱧᱮᱞ ᱧᱟᱢ ᱠᱚᱣᱟᱹᱧ᱾ ᱴᱚᱨᱪ ᱦᱮᱱᱟᱜ ᱫᱚ᱾ ᱵᱟᱢ ᱟᱸᱡᱚᱢᱟ ᱥᱮ ᱟᱢ? ᱦᱮᱸ? ᱢᱚᱴᱟ ᱧᱚᱜ ᱦᱟᱯᱟ ᱵᱩᱡᱷᱟᱹᱣ᱾ ᱦᱮᱸ? ᱟᱹᱵᱤᱱᱟᱜ ᱫᱟᱞ ᱫᱟᱞ ᱛᱮ ᱚᱵᱚᱥᱛᱟᱧ ᱰᱷᱤᱞᱟᱹ ᱛᱟᱵᱤᱱᱟ᱾ ᱮ, ᱜᱚᱲᱚᱢ ᱵᱩᱰᱷᱤ᱾ ᱜᱚᱲᱚᱢ ᱵᱩᱰᱷᱤ᱾ ᱜᱚᱲᱚᱢ ᱵᱩᱰᱷᱤ᱾ ᱜᱚᱲᱚᱢ ᱵᱩᱰᱷᱤ᱾ ᱜᱚᱲᱚᱢ ᱵᱩᱰᱷᱤ᱾ ᱜᱚᱲᱚᱢ ᱵᱩᱰᱷᱤ ᱪᱟᱞᱟᱣᱮᱱᱟᱭ ᱢᱟᱥᱮ᱾ ᱟᱢᱤᱧ ᱞᱟᱹᱭᱟᱢ ᱠᱟᱱᱟ, ᱞᱚᱜᱚᱱ ᱧᱚᱜ ᱪᱚᱞᱚ᱾ ᱟᱢᱮᱢ ᱵᱤᱞᱚᱢ ᱠᱮᱜᱼᱟ, ᱩᱱᱤ ᱚᱱᱟ ᱠᱷᱟᱹᱛᱤᱨ ᱮ ᱜᱚᱦᱚᱲ ᱨᱩᱣᱟᱹᱲ ᱠᱮᱫ ᱞᱟᱝᱟᱭ ᱥᱮ᱾ ᱟᱫᱚ ᱩᱱᱤ ᱜᱮ ᱚᱱᱠᱟ ᱜᱮ ᱵᱮᱨᱮᱫ ᱠᱟᱱᱟᱭ, ᱜᱤᱛᱤᱡ ᱠᱟᱱᱟᱭ᱾ ᱪᱤᱠᱟᱹ ᱛᱮᱞᱟᱝ ᱵᱩᱡᱷᱟᱹᱣ ᱦᱚᱪᱚᱭᱟ? ᱱᱩᱭ ᱫᱚ ᱪᱤᱠᱟᱹ ᱛᱮᱞᱟᱝ ᱵᱩᱡᱷᱟᱹᱣ ᱦᱚᱪᱚᱭᱟ? ᱱᱩᱭ ᱫᱚᱭ ᱵᱩᱡᱷᱟᱹᱣ ᱛᱟᱢᱟ᱾ ᱧᱮᱞ ᱢᱮᱥᱮ, ᱧᱮᱞ ᱢᱮᱥᱮ᱾ ᱟᱞᱟᱝ ᱢᱤᱫᱴᱟᱝ ᱞᱟᱝ ᱞᱟᱹᱭ ᱠᱮᱜᱼᱟ, ᱵᱩᱡᱷᱟᱹᱣ ᱠᱮᱜᱼᱟᱭ ᱟᱨ ᱢᱤᱫᱴᱟᱝ᱾ ᱟᱞᱟᱝ ᱞᱟᱝ ᱞᱟᱹᱭ ᱠᱮᱜᱼᱟ ᱚᱨᱠᱮᱥᱴᱨᱟ ᱧᱮᱧᱮᱞ, ᱟᱡ ᱮ ᱵᱩᱡᱷᱟᱹᱣᱮᱱᱟᱭ ᱚᱨ ᱪᱮᱴᱟᱜ᱾ ᱡᱮᱢᱚᱱ ᱟᱡ ᱚᱨ ᱠᱟᱛᱮ ᱞᱟᱝ ᱪᱮᱴᱟᱜ ᱮᱭᱟ᱾ ᱱᱚᱣᱟ ᱜᱷᱟᱨᱚᱸᱡᱽ ᱨᱮᱫᱚ ᱪᱮᱫ ᱱᱚᱝᱠᱟᱱ ᱦᱚᱲ ᱜᱮ ᱢᱮᱱᱟᱜ ᱠᱚᱣᱟ? ᱟᱢᱟᱜ ᱜᱷᱟᱨᱚᱸᱡᱽ ᱜᱮ ᱚᱱᱠᱟᱱ ᱛᱟᱢᱟ᱾ ᱥᱟᱹᱨᱤ ᱜᱮ, ᱤᱧᱟᱹᱜ ᱜᱷᱟᱨᱚᱸᱡᱽ ᱜᱮ ᱱᱚᱝᱠᱟᱱ ᱛᱤᱧᱟ᱾ ᱱᱚᱣᱟ ᱠᱚᱢᱮᱰᱤ ᱜᱷᱟᱨᱚᱸᱡᱽ ᱨᱮᱫᱚ ᱱᱚᱝᱠᱟᱱ ᱜᱷᱚᱴᱱᱟ ᱜᱮ ᱧᱮᱞ ᱧᱟᱢᱚᱜᱼᱟ᱾